ᱛᱮᱦᱮᱧ ᱱᱚᱜᱼᱚᱭ ᱵᱟᱸᱠᱩᱲᱟ ᱡᱮᱞᱟ ᱨᱤᱱᱤᱡ ᱰᱮᱯᱩᱴᱤ ᱪᱮᱭᱟᱨᱢᱮᱱ ᱵᱚᱱ ᱧᱟᱢ ᱟᱠᱟᱫᱮᱭᱟ, ᱢᱟᱹᱱ ᱪᱩᱱᱟᱨᱟᱢ ᱦᱟᱸᱥᱫᱟ ᱜᱚᱢᱠᱮ᱾ ᱱᱩᱭ ᱜᱚᱢᱠᱮ ᱴᱷᱮᱱ ᱠᱷᱚᱱ ᱜᱮᱵᱚᱱ ᱵᱟᱲᱟᱭᱟ᱾ ᱟᱪᱪᱷᱟ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱛᱮᱦᱮᱧ ᱱᱚᱜᱼᱚᱭ ᱡᱟᱦᱟᱸ ᱢᱟᱪᱮᱫ ᱟᱪᱮᱫ ᱛᱟᱹᱞᱤᱢ 7 ᱢᱟᱦᱟ ᱨᱮᱭᱟᱜ ᱢᱩᱪᱟᱹᱫ ᱮᱱᱟ, ᱛᱤᱱᱟᱹᱜ ᱜᱟᱱ ᱯᱟᱹᱴᱷᱩᱣᱟᱹ ᱠᱚ ᱥᱮᱞᱮᱫ ᱞᱮᱱ ᱛᱟᱦᱮᱸᱫ ᱢᱟᱪᱮᱫ? ᱱᱚᱰᱮ 116᱾ ᱟᱪᱪᱷᱟ, ᱮᱦᱚᱵ ᱫᱚ ᱛᱤᱥ ᱠᱷᱚᱱ ᱛᱟᱦᱮᱸ ᱠᱟᱱᱟ? ᱱᱚᱣᱟ ᱫᱚ ᱮᱦᱚᱵ ᱟᱠᱟᱱᱟ ᱚᱠᱴᱳᱵᱚᱨ ᱨᱮᱱᱟᱜ 20 ᱛᱟᱹᱨᱤᱠᱷ ᱠᱷᱚᱱ᱾ 20 ᱛᱟᱹᱨᱤᱠᱷ ᱠᱷᱚᱱ᱾ ᱱᱚᱜᱼᱚᱭ ᱡᱮ ᱨᱤᱥᱳᱨᱥ ᱯᱟᱨᱥᱮᱱ ᱛᱤᱱᱟᱹᱜ ᱜᱟᱱ ᱠᱚ ᱛᱟᱦᱮᱸ ᱠᱟᱱᱟ ᱱᱚᱰᱮ? ᱱᱚᱰᱮ 22 ᱡᱚᱱ ᱨᱤᱥᱳᱨᱥ ᱯᱟᱨᱥᱮᱱ ᱠᱚ ᱛᱟᱦᱮᱸ ᱞᱮᱱᱟ᱾ ᱟᱪᱪᱷᱟ, ᱟᱪᱪᱷᱟ᱾ ᱱᱚᱣᱟ ᱫᱚ ᱪᱮᱫ ᱞᱮᱠᱟ, ᱚᱠᱚᱭᱟᱜ ᱠᱚᱱᱰᱟᱠᱴ ᱛᱮ ᱦᱩᱭᱩᱜ ᱠᱟᱱᱟ? ᱱᱚᱣᱟ ᱫᱚ ᱠᱚᱱᱰᱟᱠᱴ ᱫᱚ ᱦᱩᱭᱩᱜ ᱠᱟᱱᱟ ᱯᱚᱪᱷᱤᱢ ᱵᱟᱝᱞᱟ ᱯᱚᱱᱚᱛ ᱥᱮᱢᱞᱮᱫ ᱟᱜ ᱠᱚᱱᱰᱟᱠᱴ ᱛᱮ᱾ ᱟᱨ ᱱᱚᱰᱮ ᱟᱥᱮᱠᱟ ᱵᱟᱸᱠᱩᱲᱟ ᱡᱮᱞᱟ ᱥᱮᱢᱞᱮᱫ ᱟᱜ ᱠᱩᱨᱩᱢᱩᱴᱩ ᱛᱮ ᱱᱚᱣᱟ ᱫᱚ ᱥᱟᱯᱲᱟᱣ ᱟᱠᱟᱱᱟ᱾ ᱟᱯᱮ ᱦᱟᱸᱜ, ᱟᱯᱮ ᱠᱩᱨᱩᱢᱩᱴᱩ ᱨᱮ ᱢᱮᱱᱟᱜ ᱯᱮ ᱛᱟᱵᱚᱱᱟ᱾ ᱦᱮᱸ᱾ ᱟᱨ ᱱᱚᱰᱮ ᱡᱟᱦᱟᱸ ᱠᱚ ᱯᱟᱹᱴᱷᱩᱣᱟᱹ ᱠᱚ ᱦᱮᱡ ᱞᱮᱱ ᱫᱚ, ᱩᱱᱠᱩ ᱛᱟᱞᱟᱨᱮ ᱱᱚᱜᱼᱚᱭ ᱡᱟᱦᱟᱸ ᱢᱟᱪᱮᱫ ᱠᱚᱣᱟᱜ ᱛᱤᱱᱟᱹᱜ ᱜᱟᱱ ᱮᱢ ᱞᱮᱠᱟᱢ ᱢᱚᱱᱮ ᱠᱮᱫᱟ? ᱮᱢ ᱞᱮᱠᱟ ᱫᱚ ᱵᱷᱟᱹᱞᱤ ᱠᱚ ᱮᱢ ᱟᱠᱟᱫᱟ᱾ ᱟᱫᱚ ᱛᱤᱱᱟᱹᱜ ᱜᱟᱱ ᱦᱚᱸᱠᱚ ᱦᱟᱛᱟᱣ ᱫᱟᱲᱮ ᱠᱟᱫᱟ, ᱚᱱᱟ ᱫᱚ ᱦᱟᱸᱜ ᱵᱟᱹᱧ ᱵᱟᱲᱟᱭ ᱫᱟᱲᱮᱭᱟᱜ ᱠᱟᱱᱟ᱾ ᱟᱪᱪᱷᱟ, ᱟᱪᱪᱷᱟ᱾ ᱡᱟ ᱴᱩᱠᱩ ᱱᱚᱰᱮ ᱛᱟᱦᱮᱸ ᱞᱮᱱᱟ ᱥᱟᱛᱟᱢ, ᱚᱱᱟ ᱥᱟᱛᱟᱢ ᱪᱮᱛᱟᱱ ᱨᱮ ᱟᱹᱰᱤ ᱱᱟᱯᱟᱭ ᱜᱮ ᱠᱞᱟᱥ ᱫᱚ ᱦᱩᱭ ᱠᱟᱱᱟ, ᱮᱢ ᱠᱟᱜ ᱠᱚᱣᱟ᱾ ᱱᱚᱜᱼᱚᱭ ᱡᱮ ᱟᱢ 24 ᱯᱚᱨᱜᱚᱱᱟ ᱨᱮᱢ ᱛᱟᱦᱮᱸ ᱠᱟᱱ ᱛᱟᱵᱚᱱᱟ, ᱤᱱᱟᱹ ᱯᱚᱨ ᱱᱚᱰᱮ ᱵᱟᱸᱠᱩᱲᱟ ᱨᱮᱢ ᱦᱮᱡ ᱮᱱᱟ᱾ ᱦᱮᱸ᱾ ᱤᱱᱟᱹ ᱛᱟᱭᱚᱢ ᱱᱚᱜᱼᱚᱭ ᱢᱟᱪᱮᱫ ᱟᱪᱮᱫ ᱛᱟᱹᱞᱤᱢ ᱦᱩᱭᱩᱜ ᱠᱟᱱᱟ᱾ ᱦᱮᱸ᱾ ᱱᱚᱣᱟ ᱛᱟᱞᱟᱛᱮ ᱟᱢ ᱪᱮᱫ ᱞᱟᱹᱭ, ᱢᱟᱱᱮ, ᱪᱮᱫ ᱵᱟᱨᱛᱟᱢ ᱪᱟᱞ ᱟᱠᱚᱣᱟ ᱡᱮ ᱥᱮᱢᱞᱮᱫ ᱫᱚ ᱱᱟᱯᱟᱭ ᱵᱷᱟᱵᱽ ᱛᱮᱜᱮ ᱪᱟᱞᱟᱜ ᱠᱟᱱᱟ? ᱦᱮᱸ, ᱱᱚᱣᱟ ᱵᱟᱨᱛᱟᱧ ᱪᱟᱞ ᱟᱠᱚᱣᱟ ᱡᱮ ᱥᱮᱢᱞᱮᱫ ᱫᱚ ᱛᱮᱦᱮᱧ ᱫᱚ ᱠᱟᱹᱢᱤ ᱟᱠᱟᱱ ᱜᱮ ᱢᱮᱱᱟᱭᱟ, ᱢᱟᱱᱮ ᱠᱟᱹᱢᱤᱭᱮᱫᱟ ᱟᱨ ᱠᱟᱹᱢᱤ ᱟᱠᱟᱱ ᱜᱮ ᱛᱟᱦᱮᱱᱟᱭ, ᱡᱟᱛᱮ ᱵᱟᱸᱠᱩᱲᱟ ᱡᱮᱞᱟ ᱥᱮᱢᱞᱮᱫ ᱟᱨᱚ ᱱᱚᱣᱟ ᱨᱮᱱᱟᱜ ᱠᱟᱹᱢᱤ ᱦᱚᱨᱟ ᱵᱟᱸᱠᱩᱲᱟ ᱡᱮᱞᱟ ᱨᱮ ᱯᱟᱥᱱᱟᱣ ᱫᱟᱲᱮᱭᱟᱜ ᱢᱟ, ᱪᱟᱸᱜᱟ ᱠᱚ, ᱵᱤᱳ ᱠᱚ, ᱤᱛᱩᱱ ᱟᱥᱲᱟ ᱠᱚ ᱡᱷᱤᱡ ᱫᱟᱲᱮᱭᱟᱜ ᱢᱟ, ᱱᱚᱣᱟ ᱨᱮᱱᱟᱜ ᱠᱩᱨᱩᱢᱩᱴᱩ ᱦᱚᱸ ᱪᱟᱞᱟᱜ ᱠᱟᱱᱟ᱾ ᱟᱪᱪᱷᱟ, ᱱᱚᱜᱼᱚᱭ ᱢᱟᱪᱮᱫ ᱟᱪᱮᱫ ᱛᱟᱹᱞᱤᱢ ᱨᱮᱭᱟᱜ ᱡᱚᱥ ᱫᱚ ᱪᱮᱫ ᱠᱟᱱᱟ? ᱡᱚᱥ ᱫᱚ ᱦᱩᱭᱩᱜ ᱠᱟᱱᱟ, ᱩᱱᱠᱩ ᱡᱟᱦᱟᱸᱭ ᱱᱚᱰᱮ ᱠᱚ ᱥᱮᱞᱮᱫ ᱞᱮᱱᱟ, ᱱᱩᱠᱩ ᱡᱟᱛᱮ ᱥᱟᱶᱛᱟ ᱨᱮᱱ ᱢᱟᱪᱮᱫ ᱛᱮᱭᱟᱨ ᱨᱟᱠᱟᱵ ᱦᱩᱭᱩᱜ ᱠᱟᱱᱟ, ᱥᱟᱶᱛᱮ ᱩᱱᱠᱩ ᱦᱚᱸ ᱟᱨᱚ ᱮᱴᱟᱜ ᱮᱴᱟᱜ ᱜᱤᱫᱽᱨᱟᱹ ᱩᱱᱠᱩ ᱥᱮᱪᱮᱫ ᱛᱮᱠᱚ ᱦᱟᱨᱟ ᱵᱩᱨᱩ ᱫᱟᱲᱮᱭᱟᱠᱚ ᱢᱟ᱾ ᱟᱪᱪᱷᱟ, ᱱᱚᱰᱮ ᱟᱯᱮ ᱱᱚᱜᱼᱚᱭ ᱢᱟᱨᱟᱝ ᱯᱮᱲᱟ ᱞᱮᱠᱟ ᱠᱟᱛᱮ ᱚᱠᱚᱭ ᱠᱚᱯᱮ ᱧᱟᱢ ᱵᱟᱲᱟ ᱞᱮᱫ ᱠᱚᱣᱟ? ᱢᱟᱨᱟᱝ ᱯᱮᱲᱟ ᱫᱚ ᱱᱚᱰᱮ ᱦᱤᱡᱩᱜ ᱠᱟᱱᱟ ᱡᱚᱥᱚᱱ ᱢᱟᱱᱰᱤ, ᱡᱟᱦᱟᱸ ᱠᱷᱟᱫᱽᱫᱚ ᱢᱚᱱᱛᱨᱤ, ᱨᱟᱥᱴᱨᱚ ᱢᱚᱱᱛᱨᱤ, ᱩᱱᱤ ᱥᱮᱴᱮᱨᱚᱜ ᱠᱟᱱᱟ᱾ ᱟᱪᱪᱷᱟ, ᱟᱪᱪᱷᱟ᱾ ᱟᱨ ᱯᱮᱲᱟ ᱠᱚᱫᱚ ᱟᱹᱰᱤ ᱜᱟᱱ ᱱᱮᱣᱛᱟ ᱦᱩᱭ ᱠᱟᱱᱟ, ᱮᱥᱰᱤᱳ, ᱵᱤᱰᱤᱳ᱾ ᱥᱟᱱᱟᱢ ᱠᱚᱜᱮ ᱱᱮᱣᱛᱟ ᱫᱚ ᱢᱮᱱᱟᱜ ᱟᱠᱟᱫ ᱜᱮᱭᱟ᱾ ᱱᱚᱰᱮ ᱥᱠᱩᱞ ᱨᱮᱱ ᱡᱟᱦᱟᱸᱭ ᱢᱩᱬᱩᱫ ᱢᱟᱪᱮᱫ ᱱᱚᱣᱟ ᱠᱮᱪᱚᱱᱫᱟ ᱵᱤᱵᱷᱤ ᱵᱤᱫᱽᱫᱟᱯᱤᱴ, ᱡᱟᱦᱟᱸᱭ ᱫᱚ ᱦᱩᱭᱩᱜ ᱠᱟᱱᱟ ᱢᱟᱱᱚᱛᱟᱱ ᱠᱚᱞᱭᱟᱱ ᱯᱨᱚᱥᱟᱫᱽ ᱥᱚᱱᱤᱜᱨᱚᱦᱤ, ᱩᱱᱤ ᱦᱚᱸ ᱱᱮᱣᱛᱟ ᱦᱩᱭ ᱠᱟᱱᱟ᱾ ᱥᱟᱶᱛᱮ ᱱᱚᱣᱟ ᱥᱠᱩᱞ ᱨᱮᱱ ᱡᱟᱦᱟᱸ ᱮᱥᱤᱥᱴᱮᱱᱴ ᱴᱤᱪᱟᱨ ᱢᱟᱱᱚᱱᱤᱭᱚ ᱥᱚᱯᱚᱱ ᱠᱩᱢᱟᱨ ᱢᱚᱞᱞᱤᱠ, ᱡᱟᱦᱟᱸᱭᱟᱜ ᱜᱚᱲᱚ ᱥᱚᱯᱚᱦᱚᱫ ᱛᱮ ᱱᱚᱣᱟ ᱥᱠᱩᱞ ᱧᱟᱢ ᱟᱠᱟᱱᱟ, ᱩᱱᱠᱤᱱ ᱦᱚᱸ ᱱᱮᱣᱛᱟ ᱦᱩᱭ ᱠᱟᱱᱟ᱾ ᱟᱪᱪᱷᱟ, ᱱᱩᱠᱩ ᱦᱟᱸᱜ ᱥᱤᱫ ᱥᱟᱠᱟᱢ ᱯᱮ ᱪᱟᱞ ᱟᱠᱚᱣᱟ, ᱚᱱᱟ ᱥᱤᱫ ᱥᱟᱠᱟᱢ ᱛᱤᱱᱟᱹᱜ ᱴᱟᱜ ᱢᱟᱱᱮ ᱠᱟᱹᱢᱤ ᱮᱢᱟᱭ? ᱥᱤᱫ ᱥᱟᱠᱟᱢ ᱫᱚ ᱚᱱᱟ ᱠᱟᱹᱢᱤ ᱮᱢᱟᱭ, ᱦᱟᱯᱮᱱ ᱫᱤᱱ ᱨᱮ ᱡᱩᱫᱤ ᱚᱱᱠᱟ ᱞᱮᱠᱟ ᱟᱠᱚᱣᱟᱜ ᱡᱳᱜᱽᱜᱚᱛᱟ ᱛᱟᱦᱮᱱᱟ, ᱛᱟᱦᱚᱞᱮ ᱦᱳᱭᱛᱳ ᱢᱤᱫᱴᱟᱝ ᱢᱟᱪᱮᱫ ᱞᱮᱠᱟ ᱛᱮᱠᱚ ᱵᱟᱦᱟᱞ ᱫᱟᱲᱮᱭᱟᱜᱼᱟ, ᱚᱱᱟ ᱠᱚ ᱩᱫᱩᱜ ᱫᱟᱲᱮᱭᱟᱜᱼᱟ ᱡᱮ ᱚᱞᱪᱤᱠᱤ ᱛᱮ ᱚᱞ ᱯᱟᱲᱦᱟᱣ ᱤᱧ ᱵᱟᱲᱟᱭᱟ, ᱮᱵᱚᱝ ᱢᱤᱫᱴᱟᱝ ᱴᱨᱮᱱᱤᱝ ᱦᱚᱸ ᱢᱤᱫᱴᱟᱝ ᱤᱧ ᱠᱚᱨᱟᱣ ᱠᱟᱫᱟ, ᱯᱨᱚᱥᱤᱠᱠᱷᱚᱱ ᱦᱚᱸ᱾ ᱱᱤᱭᱟᱹ ᱜᱮ, ᱟᱨ ᱢᱟᱪᱮᱫ ᱞᱮᱠᱟᱛᱮ ᱩᱱᱠᱩ ᱫᱚᱠᱚ ᱵᱟᱦᱟᱞᱚᱜᱼᱟ, ᱱᱚᱣᱟ ᱦᱚᱸ ᱫᱚ ᱟᱹᱰᱤ ᱢᱟᱨᱟᱝ ᱢᱤᱫᱴᱟᱝ ᱟᱠᱚ ᱴᱷᱮᱱ ᱢᱤᱫᱴᱟᱝ ᱜᱩᱨᱩ ᱜᱚᱢᱠᱮ ᱡᱟᱦᱟᱸ ᱚᱞᱪᱤᱠᱤ ᱥᱤᱨᱡᱚᱱ, ᱚᱱᱟ ᱨᱮᱭᱟᱜ 100 ᱥᱮᱨᱢᱟᱭ ᱞᱮᱵᱮᱫ ᱠᱟᱫᱟ᱾ ᱦᱮᱸ᱾ ᱟᱨ ᱛᱮᱦᱮᱧ ᱱᱚᱜᱼᱚᱭ ᱵᱟᱸᱠᱩᱲᱟ ᱰᱤᱥᱴᱨᱤᱠᱴ ᱨᱮ ᱟᱹᱰᱤ ᱱᱟᱯᱟᱭ ᱥᱟᱺᱦᱤᱡ ᱯᱮ ᱠᱚᱨᱟᱣ ᱠᱮᱫᱟ᱾ ᱚᱱᱟ ᱤᱫᱤ ᱠᱟᱛᱮ ᱚᱞᱪᱤᱠᱤ ᱡᱚᱥ ᱵᱟᱠᱷᱨᱟ ᱛᱮ ᱟᱢ ᱪᱮᱫ ᱵᱟᱨᱛᱟᱢ ᱪᱟᱞ ᱟᱠᱚᱣᱟ ᱫᱤᱥᱚᱢ ᱦᱚᱲ? ᱚᱞᱪᱤᱠᱤ ᱡᱚᱥ ᱵᱟᱠᱷᱨᱟ ᱛᱮᱫᱚ ᱡᱟᱦᱟᱸ 2025 ᱡᱟᱦᱟᱸ ᱦᱤᱡᱩᱜ ᱠᱟᱱᱟ, ᱱᱚᱣᱟ ᱨᱮᱫᱚ ᱡᱟᱛᱮ ᱰᱳᱨ ᱴᱩ ᱰᱳᱨ, ᱚᱲᱟᱜ ᱠᱮ ᱚᱲᱟᱜ ᱚᱞᱪᱤᱠᱤ ᱠᱚ ᱥᱮᱬᱟ ᱫᱟᱲᱮᱭᱟᱜ ᱢᱟ ᱯᱨᱚᱛᱛᱮᱠ ᱦᱚᱲ, ᱱᱚᱣᱟ ᱨᱮᱱᱟᱜ ᱠᱩᱨᱩᱢᱩᱴᱩ ᱱᱚᱰᱮ ᱪᱟᱞᱟᱜ ᱠᱟᱱᱟ ᱵᱟᱸᱠᱩᱲᱟ ᱡᱮᱞᱟ ᱥᱮᱢᱞᱮᱫ, ᱡᱟᱛᱮ ᱚᱞᱪᱤᱠᱤ ᱢᱤᱥᱚᱱ ᱨᱮ 100 ᱥᱮᱨᱢᱟ ᱨᱮ ᱡᱷᱚᱛᱚ ᱜᱮ ᱚᱞᱪᱤᱠᱤ ᱛᱮ ᱚᱞ ᱟᱨ ᱯᱟᱲᱦᱟᱣ ᱛᱮ ᱱᱚᱣᱟ ᱨᱮᱱᱟᱜ ᱦᱚᱸ ᱟᱞᱮ ᱠᱩᱨᱩᱢᱩᱴᱩ ᱞᱮ ᱪᱟᱞᱟᱣ ᱟᱠᱟᱫᱟ᱾ ᱟᱭᱢᱟ ᱥᱟᱨᱦᱟᱣ ᱜᱚᱢᱠᱮ᱾ ᱟᱭᱢᱟ ᱥᱟᱨᱦᱟᱣ ᱜᱮ᱾ ᱵᱟᱹᱵᱩᱢ ᱧᱟᱢ ᱟᱠᱟᱫᱮᱭᱟ, ᱡᱟᱦᱟᱸ ᱛᱟᱹᱞᱤᱢ ᱛᱟᱞᱢᱟ ᱦᱚᱸᱜᱼᱚᱭ ᱦᱩᱭ ᱥᱟᱹᱛ ᱟᱠᱟᱱᱟ, ᱛᱮᱦᱮᱧ ᱫᱚ ᱢᱩᱪᱟᱹᱫ ᱢᱟᱦᱟ ᱠᱟᱱᱟ᱾ ᱵᱟᱹᱵᱩ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱠᱤᱥᱳᱨᱤ ᱥᱚᱨᱮᱱ᱾ ᱟᱪᱪᱷᱟ, ᱚᱠᱟ ᱠᱷᱚᱱᱮᱢ ᱦᱤᱡᱩᱜ ᱠᱟᱱᱟ? ᱤᱧ ᱫᱚ ᱢᱮᱫᱽᱱᱤᱯᱩᱨ ᱵᱤᱭᱳ ᱠᱷᱚᱱᱤᱧ ᱦᱤᱡᱩᱜ ᱠᱟᱱᱟ᱾ ᱟᱪᱪᱷᱟ᱾ ᱱᱚᱜᱼᱚᱭ ᱡᱮ ᱟᱢ ᱱᱚᱸᱰᱮ ᱠᱷᱚᱱ ᱡᱟᱦᱟᱸ ᱠᱚ ᱵᱟᱢ ᱵᱟᱲᱟᱭ ᱛᱟᱦᱮᱸᱫ, ᱚᱱᱟ ᱠᱚ ᱠᱤᱪᱷᱩᱢ ᱵᱟᱲᱟᱭ ᱠᱮᱫᱟ ᱠᱤ? ᱦᱮᱸ, ᱠᱤᱪᱷᱩ ᱫᱚᱧ ᱵᱟᱲᱟᱭ ᱠᱮᱭᱟ, ᱠᱤᱪᱷᱩ ᱢᱤᱫ ᱵᱟᱨ ᱫᱚᱧ ᱵᱟᱲᱟᱭ ᱠᱟᱜ ᱜᱮᱭᱟ ᱱᱚᱰᱮ ᱫᱚ᱾ ᱱᱚᱜᱼᱚᱭ ᱡᱮ ᱚᱞᱪᱤᱠᱤ ᱢᱤᱥᱚᱱ, ᱚᱞᱪᱤᱠᱤ ᱡᱟᱦᱟᱸ ᱵᱚᱱ ᱞᱟᱹᱭᱫᱟ, ᱚᱞᱪᱤᱠᱤ ᱨᱮᱭᱟᱜ 100 ᱥᱮᱨᱢᱟ ᱦᱤᱡᱩᱜ ᱠᱟᱱᱟ, ᱚᱱᱟ ᱤᱫᱤ ᱠᱟᱛᱮ ᱱᱚᱜᱼᱚᱭ ᱡᱮ ᱠᱟᱹᱢᱤ, ᱟᱢ ᱛᱤᱱᱟᱹᱜ ᱴᱟᱜ ᱮᱢ ᱠᱟᱹᱢᱤᱭᱟ? ᱤᱧᱟᱹᱜ ᱯᱨᱚᱛᱷᱚᱢᱚᱛᱚ ᱤᱧ ᱱᱚᱣᱟᱧ ᱞᱟᱹᱭᱟ, ᱤᱧᱟᱹᱜ ᱵᱮᱠᱛᱤᱜᱚᱛᱚ ᱞᱮᱠᱟᱛᱮ, ᱤᱧ ᱯᱳᱭᱞᱳ ᱠᱷᱚᱱ ᱜᱮ, ᱡᱮ ᱦᱤᱞᱳᱜ ᱠᱷᱚᱱ ᱜᱮ ᱪᱤᱠᱤ ᱨᱮᱱᱟᱜ ᱜᱩᱨᱩᱛᱛᱚᱧ ᱵᱩᱡᱽ ᱠᱮᱫᱟ, ᱩᱱ ᱦᱤᱞᱳᱜ ᱠᱷᱚᱱ ᱜᱮ ᱤᱧᱟᱹᱜ ᱱᱚᱣᱟ ᱜᱮ ᱤᱪᱪᱷᱟᱹ ᱡᱮ ᱡᱟᱦᱟᱸ ᱞᱮᱠᱟ ᱵᱟᱝ ᱨᱮᱦᱚᱸ ᱤᱧ ᱱᱚᱣᱟ ᱨᱮ ᱯᱟᱲᱦᱟᱣ ᱠᱟᱛᱮ ᱤᱧᱤᱧ ᱥᱮᱬᱟᱭᱟ, ᱥᱮᱬᱟ ᱦᱚᱪᱚ ᱠᱚᱣᱟᱹᱧ, ᱟᱨ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱠᱩᱠᱢᱩ, ᱚᱱᱟ ᱯᱩᱨᱟᱹᱣ ᱞᱟᱹᱜᱤᱫ ᱛᱮ ᱤᱧ ᱥᱟᱨᱟᱫᱤᱱ ᱢᱟᱱᱮ ᱛᱮᱭᱟᱨ ᱨᱮᱧ ᱛᱟᱦᱮᱱᱟ, ᱱᱚᱝᱠᱟ ᱟᱥᱟ ᱠᱟᱛᱮ ᱜᱮ᱾ ᱟᱪᱪᱷᱟ, ᱟᱭᱢᱟ ᱥᱟᱨᱦᱟᱣ᱾ ᱡᱚᱦᱟᱨ ᱜᱮ᱾ ᱛᱮᱦᱮᱧ ᱱᱚᱜᱼᱚᱭ ᱵᱚᱱ ᱧᱟᱢ ᱟᱠᱟᱫᱮᱭᱟ, ᱱᱚᱣᱟ ᱠᱮᱪᱚᱱᱫᱟ ᱵᱤᱫᱽᱫᱟᱯᱤᱴ ᱨᱮ ᱦᱮᱡ ᱟᱠᱟᱱᱟ ᱛᱟᱹᱞᱤᱢ ᱛᱟᱞᱢᱟ, ᱡᱟᱦᱟᱸ ᱫᱚ ᱢᱟᱪᱮᱛᱟᱹᱱᱤ᱾ ᱧᱩᱛᱩᱢ ᱫᱚ ᱪᱮᱫ? ᱟᱹᱞᱤᱧᱟᱜ ᱧᱩᱛᱩᱢ ᱫᱚ ᱟᱞᱯᱚᱱᱟ ᱢᱟᱱᱰᱤ᱾ ᱟᱪᱪᱷᱟ᱾ ᱟᱹᱞᱤᱧ ᱯᱚᱥᱪᱤᱢ ᱵᱚᱨᱫᱷᱚᱢᱟᱱ ᱫᱩᱨᱜᱟᱯᱩᱨ ᱠᱷᱚᱱᱟᱜ ᱞᱤᱧ ᱦᱮᱡ ᱥᱮᱴᱮᱨ ᱟᱠᱟᱱᱟ᱾ ᱟᱪᱪᱷᱟ, ᱱᱚᱰᱮ ᱡᱟᱦᱟᱸ ᱛᱟᱹᱞᱤᱢ ᱦᱩᱭᱮᱱ ᱫᱚ, ᱪᱮᱫ ᱞᱮᱠᱟᱢ ᱵᱩᱡᱷᱟᱹᱣ ᱠᱮᱫᱟ? ᱱᱚᱰᱮ ᱡᱟᱦᱟᱸ ᱛᱟᱹᱞᱤᱢ ᱦᱩᱭᱱᱟ, ᱟᱹᱰᱤ ᱱᱟᱯᱟᱭ ᱜᱮᱞᱤᱧ ᱵᱩᱡᱷᱟᱹᱣ ᱠᱮᱫᱟ᱾ ᱟᱨ ᱱᱚᱝᱠᱟ ᱫᱚ ᱟᱨ ᱡᱟᱦᱟᱸ ᱠᱚᱨᱮ ᱫᱚ ᱛᱤᱥ ᱦᱚᱸ ᱵᱟᱹᱞᱤᱧ ᱪᱟᱞᱟᱣ ᱵᱟᱲᱟ ᱟᱠᱟᱱᱟ, ᱛᱚ ᱱᱤᱭᱟᱹ ᱫᱷᱟᱣ ᱯᱨᱚᱛᱷᱚᱢ ᱜᱮ, ᱛᱚ ᱟᱹᱰᱤ ᱢᱚᱡᱽ ᱜᱮᱞᱤᱧ ᱵᱩᱡᱷᱟᱹᱣ ᱠᱮᱫᱟ᱾ ᱟᱨ ᱱᱚᱰᱮ ᱟᱯᱮ ᱡᱟᱦᱟᱸ ᱯᱟᱹᱴᱷᱩᱣᱟᱹ ᱠᱚᱯᱮ ᱛᱟᱦᱮᱸ ᱠᱟᱱᱟ, ᱚᱱᱟ ᱯᱟᱹᱴᱷᱩᱣᱟᱹ ᱠᱚ ᱟᱨ ᱡᱟᱦᱟᱸ ᱟᱪᱟᱨ ᱵᱮᱵᱚᱦᱟᱨ ᱥᱮ ᱢᱟᱪᱮᱫ ᱠᱚᱣᱟᱜ ᱟᱪᱟᱨ ᱵᱮᱵᱚᱦᱟᱨ, ᱚᱱᱟ ᱛᱟᱞᱟ ᱠᱷᱚᱱ ᱪᱮᱫ ᱪᱮᱫ ᱵᱷᱟᱜᱮᱭᱟᱜ ᱧᱟᱢ ᱮᱱᱟ? ᱵᱟᱝ, ᱢᱟᱪᱮᱫ ᱢᱟᱪᱮᱛᱟᱹᱱᱤ ᱛᱚ ᱱᱚᱰᱮ ᱟᱹᱰᱤ ᱜᱮᱠᱚ ᱢᱚᱡᱟ, ᱫᱚᱢᱮ ᱜᱮᱠᱚ ᱵᱷᱟᱜᱮᱭᱟ ᱡᱚᱛᱚ ᱦᱚᱲ ᱜᱮ᱾ ᱠᱟᱨᱚᱱ ᱟᱞᱮᱭᱟᱜ ᱠᱳᱱᱳ ᱨᱚᱠᱚᱢᱟᱜ ᱚᱥᱩᱵᱤᱫᱷᱟ ᱵᱟᱝ ᱦᱩᱭ ᱠᱟᱱ ᱛᱟᱞᱮᱭᱟ ᱩᱱᱠᱩ ᱠᱷᱟᱹᱛᱤᱨ ᱛᱮ᱾ ᱢᱟᱱᱮ ᱡᱚᱢ ᱧᱩ ᱠᱷᱚᱱᱟᱜ ᱦᱩᱭ ᱦᱚᱪᱚᱱ ᱥᱮ ᱟᱞᱮᱭᱟᱜ ᱡᱟᱦᱟᱸᱭᱟᱜ ᱜᱮ ᱥᱟᱨᱤᱨᱤᱠ ᱡᱩᱫᱤ ᱡᱟᱦᱟᱱᱟᱜ ᱚᱥᱩᱵᱤᱫᱷᱟ ᱦᱩᱭ ᱠᱟᱱᱟ, ᱛᱚ ᱥᱚᱸᱜᱮ ᱥᱚᱸᱜᱮ ᱜᱮ ᱜᱟᱹᱰᱤ ᱦᱮᱡ ᱠᱟᱱᱟ, ᱰᱟᱠᱛᱟᱨ ᱨᱮᱱᱟᱜ ᱵᱮᱵᱚᱥᱛᱷᱟ ᱦᱩᱭ ᱠᱟᱱᱟ, ᱡᱚᱛᱚ ᱠᱤᱪᱷᱩ ᱜᱮ᱾ ᱟᱨ ᱡᱚᱢ ᱧᱩ ᱦᱚᱸ ᱢᱟᱱᱮ ᱮᱢᱚᱱ ᱫᱤᱱ ᱦᱩᱭ ᱠᱟᱱᱟ ᱡᱮ ᱟᱞᱮ ᱡᱟᱦᱟᱱᱟᱜ ᱡᱚᱢ ᱧᱩ ᱵᱟᱞᱮ ᱠᱩᱥᱤ ᱠᱟᱣᱫᱟ, ᱞᱟᱹᱭ ᱠᱟᱫᱟᱞᱮ ᱡᱮ ᱛᱮᱦᱮᱧ ᱫᱚ ᱱᱚᱣᱟ ᱵᱟᱝᱞᱮ ᱠᱩᱥᱤᱭᱟᱜ ᱠᱟᱱᱟ, ᱛᱚ ᱟᱠᱚ ᱚᱱᱟ ᱨᱮᱱᱟᱜ ᱫᱚ ᱠᱳᱱᱳ ᱚᱥᱩᱵᱤᱫᱷᱟ ᱵᱟᱝ᱾ ᱟᱨ ᱩᱱᱟᱹᱜ ᱡᱟᱭᱜᱟ ᱠᱷᱚᱱᱟᱜ ᱡᱮᱢᱚᱱ ᱱᱚᱰᱮ ᱦᱩᱜᱽᱞᱤ, ᱛᱟᱨᱯᱚᱨᱮ ᱯᱩᱨᱩᱞᱤᱭᱟ, ᱡᱷᱟᱲᱠᱷᱚᱸᱰ, ᱡᱷᱟᱲᱜᱨᱟᱢ, ᱢᱟᱞᱫᱟ, ᱟᱹᱰᱤ ᱟᱭᱢᱟ ᱡᱟᱭᱜᱟ ᱠᱷᱚᱱᱟᱜ ᱠᱚ ᱦᱮᱡ ᱥᱮᱴᱮᱨ ᱟᱠᱟᱱ ᱛᱟᱵᱚᱱᱟ᱾ ᱛᱚ ᱡᱚᱛᱚ ᱦᱚᱲ ᱜᱮ ᱱᱟᱯᱟᱭ ᱛᱮᱜᱮ ᱟᱨᱠᱤ ᱡᱚᱛᱚ ᱞᱮ ᱪᱮᱫ ᱠᱮᱫᱟ᱾ ᱟᱪᱪᱷᱟ, ᱱᱚᱰᱮ ᱠᱷᱚᱱ ᱚᱲᱟᱜ ᱪᱟᱞᱟᱣ ᱠᱟᱛᱮ ᱪᱮᱫ ᱠᱟᱹᱢᱤ ᱨᱮ ᱱᱚᱣᱟ ᱞᱟᱜᱟᱜᱼᱟ ᱢᱮᱱᱛᱮ ᱢᱚᱱᱮᱭᱮᱫᱟ? ᱪᱮᱫ ᱠᱟᱹᱢᱤ ᱨᱮ ᱞᱟᱜᱟᱜᱼᱟ, ᱢᱟᱱᱮ ᱠᱷᱩᱵ ᱜᱮ ᱢᱟᱨᱟᱝ ᱠᱟᱹᱢᱤ ᱨᱮ ᱞᱟᱜᱟᱜᱼᱟ ᱱᱚᱣᱟ ᱫᱚ᱾ ᱠᱟᱨᱚᱱ ᱱᱚᱰᱮ ᱦᱮᱡ ᱠᱟᱛᱮ ᱢᱟᱱᱮ ᱟᱵᱚ ᱥᱟᱶᱛᱟ ᱨᱮᱱᱟᱜ, ᱟᱵᱚ ᱥᱚᱢᱟᱡᱽ ᱨᱮᱱᱟᱜ ᱟᱹᱰᱤ ᱠᱤᱪᱷᱩ ᱜᱮ ᱵᱟᱝ ᱵᱟᱰᱟᱭ ᱛᱮᱱᱟᱜ ᱛᱟᱦᱮᱸ ᱞᱮᱱᱟ᱾ ᱱᱚᱰᱮ ᱦᱮᱡ ᱠᱟᱛᱮ ᱡᱟᱦᱟᱸ ᱞᱤᱧ ᱥᱮᱬᱟ ᱠᱮᱫᱟ, ᱪᱮᱫ ᱠᱮᱫᱟᱞᱤᱧ, ᱮᱵᱟᱨ ᱟᱹᱞᱤᱧᱟᱜ ᱮᱢᱱᱤ ᱛᱮᱦᱚᱸ ᱚᱸᱰᱮ ᱤᱛᱩᱱ ᱟᱥᱲᱟ ᱢᱮᱱᱟᱜ ᱛᱟᱹᱞᱤᱧᱟ᱾ ᱟᱪᱪᱷᱟ᱾ ᱛᱚ ᱚᱱᱟ ᱠᱷᱟᱹᱛᱤᱨ ᱛᱮ ᱟᱨᱚ ᱵᱷᱟᱜᱮ ᱦᱩᱭᱩᱜᱼᱟ ᱡᱮ ᱚᱸᱰᱮᱱ ᱜᱤᱫᱽᱨᱟᱹ ᱠᱚ ᱟᱨᱚ ᱵᱷᱟᱜᱮ ᱞᱮᱠᱟᱛᱮ, ᱢᱟᱱᱮ ᱟᱹᱞᱤᱧ ᱱᱤᱡᱮ ᱦᱚᱸ ᱵᱟᱹᱞᱤᱧ ᱵᱟᱲᱟᱭ ᱛᱟᱦᱮᱸᱜᱼᱟ᱾ ᱛᱚ ᱥᱮ ᱠᱷᱮᱛᱨᱮ ᱛᱮ ᱟᱨᱚ ᱵᱷᱟᱜᱮ ᱠᱟᱛᱮ ᱩᱱᱠᱩ ᱞᱤᱧ ᱪᱮᱫ ᱫᱟᱲᱮᱭᱟᱠᱚᱣᱟ᱾ ᱟᱨ ᱚᱱᱟ ᱥᱟᱶ ᱥᱟᱶᱛᱮ ᱢᱟᱱᱮ ᱟᱨᱚ ᱮᱴᱟᱜ ᱡᱟᱭᱜᱟ ᱠᱚᱨᱮ ᱦᱚᱸ ᱱᱚᱣᱟ ᱞᱤᱧ ᱯᱟᱥᱱᱟᱣ ᱫᱟᱲᱮᱭᱟᱜᱼᱟ᱾ ᱤᱛᱩᱱ ᱟᱥᱲᱟ ᱵᱚᱞᱛᱮ ᱪᱮᱫ ᱞᱮᱠᱟᱱᱟᱜ ᱢᱮᱱᱟᱜᱼᱟ, ᱚᱲᱟᱜ ᱨᱮ? ᱵᱟᱝ, ᱚᱲᱟᱜ ᱨᱮᱫᱚ ᱵᱟᱝ᱾ ᱟᱪᱪᱷᱟ᱾ ᱟᱞᱮ ᱟᱛᱳ ᱨᱮᱜᱮ ᱢᱤᱫᱴᱟᱝ ᱠᱞᱟᱵᱽ ᱦᱮᱱᱟᱜᱼᱟ᱾ ᱛᱚ ᱚᱱᱟ ᱠᱞᱟᱵᱽ ᱨᱮᱜᱮ ᱟᱹᱞᱤᱧ ᱫᱚ ᱜᱤᱫᱽᱨᱟᱹ ᱞᱤᱧ ᱪᱤᱠᱤ ᱞᱤᱧ ᱯᱟᱲᱦᱟᱣ ᱦᱚᱪᱚ ᱠᱚᱣᱟ᱾ ᱟᱞᱮ ᱫᱚ ᱯᱨᱚᱛᱛᱮᱠ ᱨᱚᱵᱤᱵᱟᱨ ᱠᱞᱟᱥ ᱦᱩᱭᱩᱜ ᱛᱟᱞᱮᱭᱟ ᱪᱤᱠᱤ ᱥᱮᱛᱟᱜ ᱵᱮᱲᱟ, ᱟᱨ ᱛᱟᱨᱟᱥᱤᱧ ᱵᱮᱲᱟ ᱫᱚ ᱟᱵᱚᱣᱟᱜ ᱠᱟᱞᱪᱟᱨ ᱚᱱᱩᱥᱴᱷᱟᱱ, ᱡᱟᱦᱟᱸᱴᱟᱜ ᱮᱱᱮᱡ ᱥᱮᱨᱮᱧ ᱟᱵᱚᱣᱟᱜ ᱡᱟᱦᱟᱸ ᱦᱮᱱᱟᱜ ᱛᱟᱵᱚᱱᱟ ᱥᱮᱨᱣᱟ ᱨᱮ, ᱚᱱᱟ ᱠᱚ᱾ ᱛᱤᱨᱞᱟᱹ ᱜᱮ ᱞᱟᱦᱟᱨᱮ ᱥᱮ ᱟᱭᱳ ᱜᱮ ᱠᱟᱱᱟ ᱠᱚ ᱢᱟᱪᱮᱛᱟᱹᱱᱤ, ᱡᱟᱦᱟᱸ ᱫᱚ ᱩᱱᱠᱩ ᱜᱮ ᱩᱫᱩᱜ ᱫᱤᱥᱟᱹ ᱠᱚ᱾ ᱛᱮᱦᱮᱧ ᱛᱤᱨᱞᱟᱹ ᱠᱚ ᱥᱟᱸᱜᱮ ᱜᱮᱯᱮ ᱛᱟᱦᱮᱸ ᱠᱟᱱᱟ᱾ ᱱᱚᱣᱟ ᱤᱫᱤ ᱠᱟᱛᱮ ᱛᱤᱨᱞᱟᱹ ᱠᱚᱣᱟᱜ ᱪᱮᱛᱟᱣᱱᱟ ᱥᱮ ᱪᱮᱸᱜᱷᱟᱣ ᱪᱮᱫ ᱞᱮᱠᱟ ᱧᱮᱞ ᱧᱟᱢᱚᱜ ᱠᱟᱱᱟ? ᱛᱤᱨᱞᱟᱹ ᱠᱚᱣᱟᱜ ᱪᱮᱸᱜᱷᱟᱣ ᱟᱨ ᱪᱮᱛᱟᱱ ᱜᱮ ᱡᱚᱛᱚ ᱠᱷᱚᱱᱟᱜ ᱵᱮᱥᱤ ᱫᱚᱨᱠᱟᱨ, ᱵᱮᱥᱤ ᱞᱟᱹᱠᱛᱤᱭᱟ ᱟᱵᱚᱣᱟᱜ ᱱᱚᱣᱟ ᱥᱚᱢᱟᱡᱽ ᱨᱮ᱾ ᱠᱟᱨᱚᱱ ᱟᱵᱚ ᱠᱷᱩᱵ ᱜᱮ ᱛᱟᱭᱱᱚᱢ ᱨᱮ ᱦᱮᱱᱟᱜ ᱵᱚᱱᱟ, ᱟᱵᱚᱣᱟᱜ ᱥᱚᱢᱟᱡᱽ ᱠᱷᱩᱵ ᱜᱮ ᱛᱟᱭᱱᱚᱢ ᱨᱮ ᱦᱮᱱᱟᱜ ᱛᱟᱵᱚᱱᱟ᱾ ᱛᱚ ᱥᱮᱭ ᱠᱷᱮᱛᱨᱮ ᱵᱟᱵᱟ ᱦᱚᱲ ᱠᱚᱫᱚ ᱴᱷᱤᱠ ᱜᱮᱭᱟ, ᱥᱮᱪᱮᱫ ᱟᱠᱟᱫ ᱛᱟᱵᱚᱱᱟ ᱠᱚ, ᱡᱚᱛᱚ ᱠᱤᱪᱷᱩ ᱠᱚ ᱥᱮᱬᱟ ᱟᱠᱟᱫ ᱛᱟᱵᱚᱱᱟ, ᱠᱤᱱᱛᱩ ᱛᱤᱨᱞᱟᱹ ᱠᱚ ᱟᱵᱚ ᱫᱚ ᱱᱤᱛᱚᱜ ᱦᱚᱸ ᱛᱟᱭᱱᱚᱢ ᱨᱮ ᱦᱮᱱᱟᱜ ᱛᱟᱵᱚᱱᱟ᱾ ᱟᱨ ᱛᱤᱨᱞᱟᱹᱣᱟᱜ ᱜᱮ ᱡᱚᱛᱚ ᱠᱷᱚᱱᱟᱜ ᱵᱮᱥᱤ ᱫᱟᱭᱤᱛᱛᱚ, ᱵᱮᱥᱤ ᱫᱚᱨᱠᱟᱨ ᱡᱮ ᱥᱮᱬᱟ ᱨᱮᱱᱟᱜ᱾ ᱟᱨ ᱱᱚᱣᱟ ᱠᱚ ᱥᱮᱬᱟ ᱠᱟᱛᱮ ᱡᱮ ᱤᱧ ᱡᱟᱦᱟᱸ ᱨᱮ ᱠᱟᱹᱢᱤ ᱨᱤᱧ ᱞᱟᱜᱟᱣᱟ, ᱢᱟᱱᱮ ᱡᱮ ᱪᱟᱹᱠᱨᱤ ᱜᱮ ᱦᱩᱭᱩᱜ ᱛᱤᱧᱟ ᱥᱮ ᱡᱟᱦᱟᱱᱟᱜ ᱥᱚᱨᱠᱟᱨᱤ ᱠᱟᱹᱢᱤ ᱨᱮ ᱞᱟᱜᱟᱣ ᱦᱩᱭᱩᱜ ᱛᱤᱧᱟ, ᱛᱮᱢᱚᱱ ᱠᱤᱪᱷᱩ ᱵᱮᱯᱟᱨ ᱫᱚ ᱵᱟᱝ᱾ ᱤᱧ ᱫᱚ ᱢᱟᱱᱮ ᱱᱚᱣᱟ ᱥᱮᱬᱟ ᱠᱟᱛᱮ ᱤᱧ ᱤᱧᱟᱹᱜ ᱥᱚᱢᱟᱡᱽ ᱤᱧ ᱞᱟᱦᱟ ᱤᱫᱤ ᱫᱟᱲᱮᱭᱟᱜᱼᱟ᱾ ᱡᱚᱛᱚ ᱠᱷᱚᱱᱟᱜ ᱢᱟᱨᱟᱝ ᱚᱱᱟ ᱠᱟᱛᱷᱟ, ᱡᱮ ᱤᱧ ᱱᱤᱡᱮᱨᱟᱜ ᱥᱚᱢᱟᱡᱽ ᱤᱧ ᱞᱟᱦᱟ ᱤᱫᱤ ᱫᱟᱲᱮᱭᱟᱜ ᱛᱤᱧᱟ ᱱᱚᱣᱟ ᱥᱮᱬᱟ ᱠᱟᱛᱮ᱾ ᱛᱚ ᱚᱱᱟ ᱠᱷᱟᱹᱛᱤᱨ ᱛᱮ, ᱟᱨ ᱡᱮᱦᱮᱛᱩ ᱟᱵᱚ ᱟᱭᱳ, ᱜᱤᱫᱽᱨᱟᱹ ᱠᱚ ᱟᱵᱚ, ᱢᱟᱱᱮ ᱟᱞᱮ ᱟᱭᱳ ᱴᱷᱮᱱ ᱜᱮ ᱡᱚᱛᱚ ᱠᱤᱪᱷᱩ ᱥᱮᱬᱟ ᱩᱱᱠᱩᱣᱟᱜ, ᱯᱨᱚᱛᱷᱚᱢ ᱥᱤᱠᱠᱷᱟ ᱩᱱᱠᱩᱣᱟᱜ ᱚᱸᱰᱮ ᱠᱷᱚᱱᱟᱜ ᱜᱮ᱾ ᱛᱚ ᱚᱱᱟ ᱠᱷᱟᱹᱛᱤᱨ ᱛᱮ ᱤᱧ ᱢᱚᱱᱮᱭᱟᱹᱧ ᱡᱮ ᱟᱵᱚ ᱟᱭᱳ ᱠᱚᱜᱮ ᱵᱮᱥᱤ ᱥᱮᱬᱟ ᱫᱚᱨᱠᱟᱨ ᱱᱚᱣᱟ ᱫᱚ᱾ ᱱᱚᱜᱼᱚᱭ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫᱟᱜ ᱱᱚᱜᱼᱚᱭ ᱯᱚᱲᱦᱚᱱ ᱦᱚᱨᱟ ᱥᱮ ᱱᱚᱜᱼᱚᱭ ᱡᱟᱦᱟᱸ ᱢᱟᱪᱮᱫ ᱟᱪᱮᱫ ᱛᱟᱹᱞᱤᱢ ᱛᱟᱞᱢᱟ, ᱱᱚᱣᱟ ᱦᱮᱡ ᱠᱟᱛᱮ ᱟᱢ ᱮᱴᱟᱜ ᱮᱴᱟᱜ ᱠᱚ ᱪᱮᱫ ᱥᱟᱸᱫᱮᱥᱮᱢ ᱪᱟᱞ ᱟᱠᱚᱣᱟ? ᱱᱚᱰᱮ ᱠᱷᱚᱱ ᱟᱢ ᱮᱴᱟᱜ ᱠᱚ ᱪᱮᱫ ᱥᱟᱸᱫᱮᱥᱮᱢ ᱪᱟᱞ ᱟᱠᱚᱣᱟ ᱡᱮ ᱪᱮᱫ ᱞᱮᱠᱟ ᱱᱚᱣᱟ ᱠᱷᱚᱱ ᱧᱟᱢ ᱜᱟᱱᱚᱜᱼᱟ ᱥᱮ ᱟᱨᱦᱚᱸ ᱥᱟᱶᱛᱟ ᱪᱮᱸᱜᱷᱟᱣ ᱜᱟᱱᱚᱜᱼᱟ? ᱚᱞᱪᱤᱠᱤ ᱢᱤᱥᱚᱱ ᱦᱤᱡᱩᱜ ᱠᱟᱱᱟ, ᱚᱱᱟ ᱤᱫᱤ ᱠᱟᱛᱮ? ᱦᱮᱸ, ᱤᱧ ᱫᱩᱧ ᱢᱚᱱᱮᱭᱟ ᱡᱮ ᱱᱚᱝᱠᱟᱱ ᱟᱭᱢᱟ ᱦᱚᱲ ᱜᱮ ᱡᱟᱛᱮ ᱵᱚᱱ ᱦᱮᱡ ᱥᱮᱴᱮᱨᱚᱜ ᱢᱟ, ᱱᱚᱝᱠᱟᱱ ᱪᱤᱠᱤ ᱵᱚᱱ ᱯᱟᱥᱱᱟᱣ ᱢᱟ, ᱱᱚᱝᱠᱟᱱ ᱡᱟᱦᱟᱱᱟᱜ ᱴᱨᱮᱱᱤᱝ ᱠᱚ ᱦᱩᱭᱩᱜ ᱢᱟ, ᱱᱚᱰᱮ ᱵᱚᱱ ᱥᱮᱞᱮᱫᱚᱜ ᱢᱟ᱾ ᱟᱨ ᱢᱟᱱᱮ ᱱᱚᱣᱟ ᱵᱚᱱ ᱞᱟᱦᱟ ᱤᱫᱤ ᱢᱟ, ᱟᱵᱚᱣᱟᱜ ᱥᱚᱢᱟᱡᱽ ᱵᱚᱱ ᱞᱟᱦᱟ ᱤᱫᱤ ᱢᱟ᱾ ᱟᱨ ᱱᱮᱛᱟᱨ ᱨᱮᱱ ᱜᱤᱫᱽᱨᱟᱹ ᱠᱚ ᱱᱚᱣᱟ ᱵᱮᱥᱤ ᱠᱟᱛᱮ ᱢᱟᱱᱮ ᱢᱮᱛᱟ ᱠᱚᱣᱟᱞᱤᱧ ᱡᱮ ᱞᱟᱦᱟ ᱦᱤᱡᱩᱜ ᱯᱮ, ᱟᱭᱳ ᱟᱲᱟᱝ ᱛᱮ ᱥᱮᱬᱟᱭ ᱛᱟᱵᱚᱱ ᱯᱮ᱾ ᱠᱟᱨᱚᱱ ᱵᱟᱝᱞᱟ, ᱤᱝᱞᱤᱥ, ᱦᱤᱱᱫᱤ ᱟᱢ ᱫᱚᱢ ᱥᱮᱬᱟᱭ ᱜᱮᱭᱟ, ᱥᱮᱬᱟᱭ ᱜᱮᱭᱟᱵᱚᱱ ᱱᱚᱣᱟ ᱫᱚ ᱡᱟᱦᱟᱸ ᱞᱮᱠᱟ ᱠᱟᱛᱮ ᱜᱮ, ᱠᱟᱨᱚᱱ ᱚᱱᱟ ᱵᱷᱟᱥᱟ ᱛᱮᱵᱚᱱ ᱯᱟᱲᱦᱟᱜ ᱠᱟᱱᱟ, ᱚᱱᱟ ᱛᱮᱜᱮ ᱥᱮᱬᱟᱭ ᱜᱮᱭᱟᱵᱚᱱ᱾ ᱠᱤᱱᱛᱩ ᱚᱱᱟ ᱛᱟᱞᱟᱛᱮ ᱟᱵᱚᱣᱟᱜ ᱪᱤᱠᱤ ᱫᱚ ᱠᱷᱩᱵ ᱜᱮ ᱫᱚᱨᱠᱟᱨ ᱛᱟᱵᱚᱱ, ᱠᱟᱨᱚᱱ ᱟᱭᱳ ᱟᱲᱟᱝ ᱡᱩᱫᱤ ᱵᱚᱱ ᱦᱤᱲᱤᱧ ᱠᱮᱫᱟ, ᱛᱟᱦᱚᱞᱮ ᱫᱚ ᱟᱨ ᱪᱮᱫ? ᱚᱱᱟ ᱫᱚ ᱮᱸᱜᱟᱛ ᱛᱚᱣᱟ ᱵᱟᱨᱟᱵᱟᱨᱤ ᱥᱮ, ᱛᱚ ᱚᱱᱟ ᱡᱩᱫᱤ ᱵᱚᱱ ᱦᱤᱲᱤᱧ ᱠᱮᱫᱟ, ᱛᱟᱦᱚᱞᱮ ᱪᱤᱠᱟᱹᱛᱮ ᱜᱟᱱᱚᱜᱼᱟ? ᱛᱚ ᱚᱱᱟ ᱫᱚ ᱚᱵᱚᱥᱥᱳᱭ ᱜᱮ ᱫᱚᱨᱠᱟᱨ ᱛᱟᱵᱚᱱ, ᱚᱱᱟ ᱥᱮᱬᱟ, ᱡᱚᱛᱚ ᱠᱷᱚᱱᱟᱜ ᱞᱟᱦᱟ ᱚᱱᱟ ᱜᱮ ᱥᱮᱬᱟ᱾ ᱟᱨ ᱟᱭᱢᱟ ᱥᱟᱨᱦᱟᱣ, ᱢᱟ ᱧᱟᱯᱟᱢ ᱠᱟᱛᱮ ᱡᱚᱦᱟᱨ ᱜᱮ᱾ ᱡᱚᱦᱟᱨ᱾ ᱟᱢᱟᱜ ᱧᱩᱛᱩᱢ ᱪᱮᱫ ᱛᱟᱢ? ᱤᱧᱟᱹᱜ ᱧᱩᱛᱩᱢ ᱫᱚ ᱨᱚᱵᱤᱱᱫᱨᱚᱱᱟᱛᱷ ᱢᱩᱱᱰᱟ᱾ ᱟᱪᱪᱷᱟ᱾ ᱤᱧ ᱢᱩᱱᱰᱟ ᱡᱟᱹᱛᱤ ᱨᱮᱱ ᱢᱤᱫ ᱦᱚᱲ ᱜᱤᱧ ᱦᱮᱡ ᱥᱮᱴᱮᱨ ᱟᱠᱟᱱᱟ᱾ ᱟᱪᱪᱷᱟ᱾ ᱱᱚᱜᱼᱚᱭ ᱡᱮ ᱱᱚᱣᱟ ᱥᱟᱱᱛᱟᱞᱤ ᱢᱟᱪᱮᱫ ᱟᱪᱮᱫ ᱛᱟᱹᱞᱤᱢ ᱛᱟᱞᱢᱟ ᱨᱮᱢ ᱥᱮᱴᱮᱨ ᱟᱠᱟᱱ, ᱚᱠᱟ ᱵᱤᱭᱳ ᱠᱷᱚᱱᱮᱢ ᱦᱮᱡ ᱟᱠᱟᱱᱟ? ᱤᱧ ᱫᱚ ᱠᱷᱚᱲᱚᱜᱽᱯᱩᱨ ᱡᱟᱦᱮᱨ ᱜᱟᱲ ᱚᱞ ᱤᱛᱩᱱ ᱟᱥᱲᱟ ᱠᱷᱚᱱ ᱥᱮ ᱵᱤᱭᱳ ᱠᱷᱚᱱᱤᱧ ᱦᱮᱡ ᱟᱠᱟᱱᱟ᱾ ᱟᱪᱪᱷᱟ, ᱱᱚᱜᱼᱚᱭ ᱡᱮ ᱱᱚᱰᱮᱢ ᱦᱮᱡ ᱠᱟᱛᱮ ᱚᱱᱮ ᱡᱮ ᱛᱟᱹᱞᱤᱢ ᱦᱟᱛᱟᱣ ᱠᱮᱫ ᱫᱚ, ᱟᱨ ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱱᱟᱯᱟᱭᱤᱧ ᱵᱩᱡᱷᱟᱹᱣ ᱠᱮᱫᱟ, ᱟᱹᱰᱤ ᱢᱚᱡᱽ ᱤᱧ ᱵᱩᱡᱷᱟᱹᱣ ᱠᱮᱫᱟ᱾ ᱱᱚᱰᱮ ᱦᱮᱡ ᱠᱟᱛᱮ ᱟᱹᱰᱤ ᱨᱚᱠᱚᱢ, ᱟᱹᱰᱤ ᱵᱩᱫᱽᱫᱷᱤ ᱜᱮᱭᱟᱱ ᱵᱤᱫᱽᱫᱟᱹᱧ ᱧᱟᱢ ᱠᱮᱜᱼᱟ᱾ ᱟᱵᱚ ᱱᱚᱣᱟ ᱞᱟᱹᱭ ᱠᱮᱫᱟᱭ ᱥᱟᱹᱫᱷᱩ ᱨᱟᱢᱪᱟᱸᱫᱽ ᱢᱩᱨᱢᱩ ᱠᱚᱵᱤ, ᱠᱚ ᱥᱟᱶᱛᱟᱞ ᱢᱟᱦᱞᱮ ᱢᱩᱸᱰᱟᱹ, ᱟᱵᱚ ᱫᱚ ᱮᱠᱫᱚᱢ ᱠᱟᱱᱟ ᱵᱚᱱ, ᱟᱨ ᱟᱹᱫᱤᱵᱟᱹᱥᱤᱭᱟᱜ ᱡᱮ ᱱᱚᱜᱼᱚᱭ ᱛᱟᱞᱢᱟ ᱦᱩᱭᱩᱜ ᱠᱟᱱᱟ, ᱚᱱᱟ ᱛᱟᱞᱟᱛᱮ ᱟᱢ ᱪᱮᱫ ᱞᱮᱠᱟ ᱨᱟᱹᱥᱠᱟᱹᱢ ᱟᱴᱠᱟᱨ ᱮᱫᱟ? ᱦᱳᱭ, ᱚᱱᱟ ᱦᱤᱥᱟᱹᱵ ᱛᱮ ᱮᱠᱫᱚᱢ ᱡᱚᱛᱷᱟᱛ ᱠᱟᱛᱷᱟ ᱜᱮᱢ ᱞᱟᱹᱭ ᱟᱠᱟᱫᱼᱟ᱾ ᱱᱚᱣᱟ ᱚᱞᱪᱤᱠᱤ ᱫᱚ ᱥᱟᱱᱟᱢ ᱟᱹᱫᱤᱵᱟᱹᱥᱤ ᱠᱚ ᱞᱟᱹᱜᱤᱫ ᱠᱟᱱᱟ, ᱢᱮᱱᱠᱷᱟᱱ ᱱᱚᱣᱟ ᱟᱵᱚᱣᱟᱜ ᱥᱟᱱᱛᱟᱲ, ᱢᱩᱸᱰᱟᱹ, ᱦᱳ, ᱢᱟᱦᱞᱮ ᱡᱚᱛᱚ ᱟᱵᱚᱣᱟᱜ ᱫᱚ ᱟᱹᱰᱤ ᱥᱩᱨ ᱥᱩᱨ ᱨᱮᱱ ᱯᱟᱹᱨᱥᱤ ᱠᱟᱱᱟ, ᱮᱱ ᱨᱮᱦᱚᱸ ᱩᱱᱠᱩ ᱵᱟᱠᱚ ᱞᱟᱦᱟᱜ ᱠᱟᱱᱟ᱾ ᱛᱚ ᱟᱵᱚᱣᱟᱜ ᱚᱞᱪᱤᱠᱤ ᱛᱮ ᱡᱚᱛᱚᱣᱟᱜ ᱚᱞ ᱜᱟᱱᱚᱜᱼᱟ᱾ ᱧᱮᱞ ᱠᱮᱫᱟᱹᱧ ᱡᱮ ᱦᱤᱱᱫᱤ ᱛᱮ, ᱵᱟᱝᱞᱟ ᱛᱮ, ᱥᱮ ᱮᱴᱟᱜ ᱞᱤᱯᱤ ᱛᱮ, ᱥᱮ ᱢᱩᱱᱰᱟᱨᱤ, ᱡᱟᱦᱟᱸ ᱨᱚᱠᱚᱢ ᱟᱹᱲᱟᱹ ᱥᱮ ᱟᱭᱟᱛ ᱚᱞ ᱜᱟᱱᱚᱜ ᱠᱟᱱᱟ ᱟᱹᱰᱤ ᱢᱚᱡᱽ ᱜᱮ᱾ ᱠᱟᱹᱴᱤᱡ ᱦᱚᱸ ᱚᱸᱰᱮ ᱚᱱᱠᱟ ᱵᱷᱩᱞ ᱵᱷᱨᱟᱱᱛᱤ ᱵᱟᱝ ᱧᱟᱢᱚᱜ ᱠᱟᱱᱟ᱾ ᱱᱚᱜᱼᱚᱭ ᱡᱮ ᱢᱩᱱᱰᱟ ᱥᱚᱢᱟᱡᱽ ᱠᱚ ᱢᱮᱱᱟᱜ ᱛᱟᱯᱮᱭᱟ, ᱚᱱᱟ ᱤᱫᱤ ᱠᱟᱛᱮ ᱟᱢ ᱪᱮᱫ ᱞᱮᱠᱟᱢ ᱠᱟᱹᱢᱤᱭᱟ? ᱦᱮᱸ, ᱟᱹᱰᱤ ᱵᱷᱟᱹᱜᱤ ᱠᱟᱹᱢᱤ ᱞᱟᱹᱜᱤᱫ ᱜᱤᱧ ᱦᱮᱡ ᱥᱮᱴᱮᱨ ᱟᱠᱟᱱᱟ᱾ ᱤᱧ ᱜᱮ ᱦᱩᱭᱩᱜ ᱠᱟᱹᱱᱟᱹᱧ ᱯᱳᱭᱞᱳ ᱦᱚᱲ ᱡᱮ ᱢᱩᱱᱰᱟᱨᱤ, ᱢᱩᱱᱰᱟ ᱡᱟᱹᱛᱤᱭᱟᱜ ᱚᱱᱟ ᱦᱤᱥᱟᱹᱵ ᱛᱮ ᱥᱟᱶᱛᱟ ᱥᱮ ᱥᱚᱢᱟᱡᱽ ᱨᱮ ᱪᱟᱞᱟᱣ ᱠᱟᱛᱮ ᱤᱧ ᱡᱚᱛᱚᱧ ᱵᱩᱡᱷᱟᱹᱣ ᱠᱚᱣᱟ ᱟᱨ ᱚᱞᱪᱤᱠᱤᱧ ᱯᱟᱥᱱᱟᱣᱟ᱾ ᱟᱭᱢᱟ ᱥᱟᱨᱦᱟᱣ, ᱥᱟᱨᱦᱟᱣ ᱜᱮ, ᱦᱮᱸ᱾